ᱯᱩᱭᱞᱩ ᱨᱮ ᱥᱟᱱᱟᱢ ᱠᱚᱜᱮ ᱥᱟᱹᱜᱩᱱ ᱡᱚᱦᱟᱨ, ᱤᱧ ᱜᱮ ᱢᱩᱱᱟᱹ ᱢᱟᱨᱰᱤ, ᱡᱚᱛᱚ ᱠᱚᱜᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱛᱮᱦᱮᱧ ᱫᱚ ᱱᱟᱦᱟᱜ ᱵᱟᱨᱦᱮ ᱥᱮᱫ ᱵᱚᱱ ᱦᱮᱡ ᱧᱚᱜ ᱟᱠᱟᱱᱟ, ᱢᱮᱱᱫᱚ ᱡᱷᱚᱨᱟᱰᱤ ᱥᱮᱫ ᱫᱟᱬᱟ ᱵᱟᱲᱟ᱾ ᱟᱨ ᱟᱹᱰᱤ ᱫᱤᱱ ᱠᱷᱚᱱ ᱵᱟᱹᱦᱩ ᱛᱟᱠᱚ ᱦᱚᱸ ᱵᱟᱵᱚᱱ ᱟᱹᱜᱩ ᱵᱟᱲᱟ ᱟᱠᱟᱫ ᱠᱚᱣᱟ ᱡᱷᱚᱨᱟᱰᱤ ᱠᱚ᱾ ᱦᱳᱭ, ᱟᱹᱰᱤ ᱫᱤᱱ ᱫᱚ ᱵᱟᱭ ᱦᱩᱭᱩᱜᱼᱟ, ᱡᱟᱹᱥᱛᱤ ᱫᱤᱱ ᱫᱚ᱾ ᱡᱟᱹᱥᱛᱤ ᱫᱤᱱ ᱫᱚ ᱵᱟᱝ᱾ ᱟᱫᱚ ᱱᱚᱜᱼᱚ ᱱᱚᱝᱠᱟ ᱥᱚᱢᱚᱭ ᱥᱚᱢᱚᱭ ᱨᱮ ᱟᱯᱮ ᱦᱚᱸ ᱛᱟᱵᱚᱱ ᱫᱟᱬᱟ ᱠᱚ ᱟᱹᱜᱩ ᱵᱟᱲᱟ ᱠᱚᱯᱮ, ᱵᱟᱝᱠᱷᱟᱱ ᱟᱵᱚ ᱠᱚᱲᱟ ᱦᱚᱲ ᱢᱟᱵᱚᱱ ᱫᱟᱬᱟ ᱵᱟᱲᱟᱭᱮᱫ ᱜᱮᱭᱟ, ᱟᱨ ᱵᱟᱹᱦᱩ ᱛᱟᱠᱚ ᱠᱚᱫᱚ ᱡᱟᱦᱟᱸ ᱛᱤᱥ ᱡᱟᱦᱟᱸ ᱛᱤᱥ ᱨᱮ ᱩᱱᱠᱩ ᱫᱚ ᱟᱹᱰᱤ ᱵᱟᱭ ᱪᱟᱱᱥ ᱵᱚᱱ ᱟᱹᱜᱩ ᱵᱟᱲᱟᱭᱮᱫ ᱠᱚᱣᱟ᱾ ᱟᱫᱚ ᱚᱱᱟ ᱤᱫᱤ ᱛᱮᱜᱮ ᱱᱟᱦᱟᱜ ᱛᱮᱦᱮᱧ ᱫᱚ ᱠᱷᱟᱥ ᱚᱱᱟ ᱵᱟᱠᱷᱨᱟ ᱜᱮ ᱱᱟᱦᱟᱜ ᱟᱬᱜᱟᱛ ᱨᱮ ᱪᱷᱩᱴᱤ ᱵᱟᱲᱟ ᱠᱟᱛᱮᱫ ᱡᱷᱚᱨᱟᱰᱤ ᱵᱟᱡᱟᱨ ᱱᱟᱦᱟᱜ ᱟᱥᱮᱱ ᱧᱚᱜᱮᱫ ᱠᱚᱣᱟ ᱵᱚᱱ᱾ ᱟᱨ ᱪᱮᱫ ᱠᱚ ᱡᱚᱢ ᱧᱩ ᱧᱚᱜ ᱦᱩᱭᱩᱜᱼᱟ, ᱟᱹᱰᱤ ᱫᱤᱱ ᱯᱚᱨᱮ ᱦᱮᱡ ᱦᱩᱭ ᱠᱟᱱᱟ ᱡᱚᱠᱷᱚᱱ, ᱟᱨ ᱠᱤᱨᱤᱧ ᱠᱚ ᱱᱟᱦᱟᱜ ᱪᱮᱫ ᱠᱚᱵᱚᱱ ᱠᱤᱨᱤᱧᱮᱜᱼᱟ, ᱚᱱᱟ ᱠᱚᱦᱚᱸ ᱵᱚᱱ ᱧᱮᱞᱟ᱾ ᱥᱟᱶᱛᱮ ᱡᱚᱢ ᱠᱚ ᱪᱮᱫ ᱠᱚᱵᱚᱱ ᱡᱚᱢᱮᱜᱼᱟ᱾ ᱠᱷᱟᱥ ᱠᱷᱟᱥ ᱪᱮᱫ ᱡᱚᱢ ᱨᱮᱱᱟᱜ ᱢᱮᱱᱟᱜ ᱛᱮᱦᱮᱧ ᱫᱚ? ᱜᱳᱞᱜᱚᱯᱟ᱾ ᱜᱳᱞᱜᱚᱯᱟ ᱜᱮ ᱠᱩᱲᱤ ᱦᱚᱸ᱾ ᱜᱳᱞᱜᱚᱯᱟ ᱜᱮ ᱱᱟᱦᱟᱜ ᱚᱱᱠᱟᱱ ᱠᱷᱟᱥ ᱫᱷᱟᱨᱟ ᱡᱚᱢᱟᱜ ᱫᱚ᱾ ᱦᱳᱭ, ᱫᱟᱬᱟ ᱵᱟᱲᱟ ᱞᱮᱠᱟ ᱜᱮ ᱱᱟᱦᱟᱜ ᱵᱚᱱ ᱦᱮᱡ ᱟᱠᱟᱱᱟ ᱟᱹᱰᱤ ᱫᱤᱱ ᱯᱚᱨᱮ, ᱢᱮᱱᱫᱚ ᱟᱹᱰᱤ ᱫᱤᱱ ᱢᱟ ᱵᱟᱝ ᱜᱮ᱾ ᱟᱨ ᱠᱟᱛᱷᱟ ᱱᱚᱝᱠᱟᱜ ᱠᱟᱱᱟ, ᱟᱵᱚ ᱢᱟ ᱡᱟᱦᱟᱸ ᱥᱮᱫ ᱜᱮᱵᱚᱱ ᱫᱟᱬᱟ ᱵᱟᱲᱟᱭᱮᱜᱼᱟ, ᱟᱨ ᱵᱟᱹᱦᱩ ᱛᱟᱠᱚ ᱠᱚᱫᱚ ᱵᱟᱠᱚ ᱫᱟᱬᱟ ᱵᱟᱲᱟᱭᱟ᱾ ᱚᱱᱟ ᱤᱫᱤ ᱛᱮ ᱱᱟᱦᱟᱜ ᱡᱟᱹᱥᱛᱤ ᱫᱚ ᱦᱟᱴ ᱠᱚ ᱱᱟᱦᱟᱜ ᱪᱟᱞᱟᱣ ᱧᱚᱜ ᱦᱟᱴ ᱠᱚ, ᱦᱟᱴ ᱠᱚ, ᱦᱟᱴ ᱠᱚᱦᱚᱸ ᱚᱱᱠᱟ ᱵᱟᱵᱚᱱ ᱟᱹᱜᱩ ᱵᱟᱲᱟ ᱟᱠᱟᱫ ᱠᱤᱱᱟ᱾ ᱦᱟᱴ ᱦᱚᱸ ᱵᱟᱝᱟ, ᱛᱟᱨᱯᱚᱨᱮ ᱵᱤᱴᱤ ᱥᱠᱩᱞ ᱤᱫᱤ ᱡᱚᱦᱚᱜ ᱦᱚᱸ, ᱩᱱ ᱡᱚᱦᱚᱜ ᱦᱚᱸ ᱵᱟᱝᱜᱮ᱾ ᱡᱟᱦᱟᱸ ᱛᱤᱥ ᱯᱮᱲᱟ ᱚᱲᱟᱜ ᱠᱚᱜᱮ ᱪᱟᱞᱟᱣ ᱦᱩᱭᱩᱜ ᱠᱟᱱᱟ, ᱩᱱ ᱡᱚᱦᱚᱜ ᱜᱮ, ᱟᱨ ᱵᱟᱠᱷᱟᱡ ᱫᱚ ᱛᱤᱥ ᱮᱱᱟᱝ ᱪᱚᱝ᱾ ᱟᱫᱚ ᱚᱱᱟ ᱤᱫᱤ ᱛᱮ ᱱᱟᱦᱟᱜ ᱠᱷᱟᱥ ᱛᱮᱦᱮᱧ ᱫᱚ ᱚᱱᱟ ᱵᱟᱠᱷᱨᱟ ᱛᱮᱜᱮ ᱱᱟᱦᱟᱜ ᱡᱷᱚᱨᱟᱰᱤ ᱫᱚ ᱦᱮᱡ ᱦᱩᱭ ᱠᱟᱱᱟ ᱫᱟᱬᱟ ᱵᱟᱲᱟ ᱞᱟᱹᱜᱤᱫ ᱛᱮ᱾ ᱟᱨ ᱱᱤᱛᱚᱜ ᱡᱷᱚᱨᱟᱰᱤ ᱫᱚ ᱱᱟᱦᱟᱜ ᱵᱚᱱ ᱥᱮᱴᱮᱨ ᱩᱛᱟᱹᱨ ᱟᱠᱟᱱᱟ, ᱱᱚᱣᱟ ᱥᱩᱨ ᱨᱮᱜᱮ ᱢᱮᱱᱟᱜ ᱵᱚᱱᱟ, ᱡᱷᱚᱨᱟᱰᱤ ᱥᱩᱨ ᱨᱮᱜᱮ᱾ ᱟᱫᱚ ᱱᱚᱛᱮ ᱨᱮ ᱜᱷᱟᱥ ᱠᱚ ᱪᱮᱦᱨᱟ ᱫᱷᱟᱨᱟ ᱵᱩᱡᱷᱟᱹᱣ ᱮᱱᱟ, ᱟᱫᱚ ᱞᱮ ᱢᱮᱱᱟ ᱦᱟᱯᱮ ᱫᱩᱲᱩᱵ ᱛᱟᱨᱟ ᱧᱚᱜᱚᱜ ᱟᱵᱚᱱ ᱢᱤᱫ ᱰᱚᱸᱰᱮᱠ, ᱟᱨ ᱱᱟᱦᱟᱜ ᱫᱚ ᱡᱷᱚᱨᱟᱰᱤ ᱥᱮᱫ ᱵᱚᱱ ᱪᱟᱞᱟᱜᱼᱟ᱾ ᱱᱚᱜᱼᱚ ᱱᱚᱝᱠᱟ ᱜᱷᱟᱥ ᱠᱚ ᱢᱮᱱᱟᱜᱼᱟ ᱪᱮ, ᱚᱱᱟᱛᱮ ᱪᱮᱦᱨᱟ ᱵᱩᱡᱷᱟᱹᱜ ᱠᱟᱱᱟ᱾ ᱱᱚᱛᱮ ᱱᱚᱝᱠᱟ ᱦᱟᱹᱨᱭᱟᱹᱲ ᱜᱷᱟᱥ ᱢᱮᱱᱟᱜᱼᱟ᱾ ᱛᱟᱨᱯᱚᱨᱮ ᱱᱚᱣᱟ ᱥᱩᱨ ᱨᱮᱜᱮ ᱱᱟᱛᱮ ᱠᱷᱟᱱ ᱫᱚ ᱨᱮᱞ ᱨᱮ ᱩᱛᱟᱹᱨ ᱮᱱᱟ ᱱᱚᱛᱮ ᱫᱚ ᱦᱟᱱᱛᱮ᱾ ᱟᱨ ᱚᱱᱟ ᱫᱚ ᱡᱷᱚᱨᱟᱰᱤ ᱠᱟᱱᱟ᱾ ᱟᱨ ᱚᱸᱰᱮ ᱜᱮ ᱱᱟᱦᱟᱜ ᱵᱚᱱ ᱪᱟᱞᱟᱜ ᱠᱟᱱᱟ ᱪᱟᱞᱟᱣ ᱢᱟ᱾ ᱟᱫᱚ ᱱᱟᱥᱮᱱᱟᱜ ᱱᱚᱛᱮ ᱨᱮᱵᱚᱱ ᱛᱤᱸᱜᱩ ᱵᱟᱲᱟ ᱧᱚᱜ ᱠᱟᱱᱟ, ᱧᱮᱞ ᱵᱟᱲᱟ ᱧᱚᱜᱮᱜᱼᱟ ᱵᱚᱱ ᱠᱟᱹᱡ ᱱᱚᱛᱮᱱᱟᱜ ᱥᱤᱱ ᱠᱚ᱾ ᱱᱤᱛᱚᱜ ᱢᱟ ᱱᱟᱦᱟᱜ ᱥᱤᱛᱩᱝ ᱫᱤᱱ ᱠᱟᱱᱟ ᱪᱮ, ᱠᱤᱪᱷᱤ ᱜᱟᱱ ᱡᱟᱭᱜᱟ ᱨᱮᱫᱚ ᱱᱟᱦᱟᱜ ᱱᱚᱜᱼᱚ ᱱᱚᱝᱠᱟ ᱦᱟᱹᱨᱭᱟᱹᱲ ᱜᱮ ᱱᱟᱦᱟᱜ ᱜᱷᱟᱥ ᱠᱚ ᱚᱰᱚᱠᱚᱜᱼᱟ, ᱪᱮᱦᱨᱟ ᱧᱮᱞᱚᱜᱼᱟ᱾ ᱟᱨ ᱛᱮᱦᱮᱧᱟᱜ ᱜᱟᱹᱰᱤ ᱫᱚ ᱛᱟᱵᱚᱱ ᱦᱟᱱᱮ ᱦᱟᱸᱰᱮ ᱵᱟᱵᱟᱣᱟᱜ ᱰᱩᱞᱩᱝ ᱜᱟᱹᱰᱤ ᱵᱚᱱ ᱟᱹᱜᱩ ᱟᱠᱟᱫᱼᱟ᱾ ᱩᱱᱫᱤᱱ ᱪᱮᱫ ᱞᱮᱠᱟ ᱛᱟᱦᱮᱸ ᱠᱟᱱᱟ, ᱟᱨ ᱱᱤᱛᱚᱜ ᱪᱮᱫ ᱞᱮᱠᱟ? ᱩᱱᱫᱤᱱ ᱫᱚ ᱛᱟᱦᱮᱸᱫ ᱱᱚᱣᱟ ᱨᱟᱥᱛᱟ ᱫᱚ ᱵᱟᱭ ᱛᱟᱦᱮᱸ ᱞᱮᱱᱟ, ᱱᱚᱣᱟ ᱡᱟᱦᱟᱸ ᱨᱟᱥᱛᱟ ᱵᱚᱱ ᱧᱮᱞᱮᱫᱼᱟ, ᱩᱱᱫᱤᱱ ᱫᱚ ᱱᱚᱣᱟ ᱫᱚ ᱵᱟᱭ ᱛᱟᱦᱮᱸ ᱞᱮᱱᱟ ᱛᱟᱦᱮᱸᱫ᱾ ᱦᱟᱱᱟ ᱯᱟᱥᱴᱟ ᱜᱮ ᱯᱟᱨᱚᱢ ᱦᱩᱭᱩᱜ ᱠᱟᱱᱟ ᱛᱟᱦᱮᱸᱫ᱾ ᱱᱚᱣᱟ ᱠᱚᱨᱮ ᱢᱟ ᱜᱟᱡᱟᱲ ᱠᱚ᱾ ᱳᱵᱷᱟᱨ ᱵᱨᱤᱡᱽ ᱵᱮᱱᱟᱣᱮᱱ ᱤᱫᱤ ᱛᱮ ᱱᱟᱦᱟᱜ ᱱᱚᱣᱟ ᱨᱟᱥᱛᱟ ᱠᱚ ᱵᱮᱱᱟᱣ ᱟᱠᱟᱱᱟ᱾ ᱜᱟᱱᱚᱜ ᱠᱟᱱᱟ ᱪᱮ ᱵᱟᱝ? ᱤᱭᱟᱹ ᱧᱚᱜᱚᱜ ᱠᱟᱱᱟ, ᱱᱟᱥᱮ ᱥᱮᱬᱟ ᱫᱷᱟᱨᱟ᱾ ᱟᱨ ᱠᱟᱹᱡ ᱥᱮᱬᱟ, ᱤᱱᱟᱹ ᱫᱚ ᱦᱚᱨᱚᱜ ᱦᱚᱨᱚᱜ ᱛᱮ ᱜᱟᱱᱚᱜ ᱜᱮᱭᱟ ᱪᱮ? ᱱᱩᱭ ᱛᱟᱵᱚᱱ ᱧᱮᱞᱮ ᱯᱮ ᱱᱚᱛᱮ ᱨᱮ᱾ ᱠᱟᱵᱟ ᱠᱩᱵᱩᱜ ᱠᱟᱱᱟ᱾ ᱱᱩᱭ ᱡᱩᱛᱟᱹ ᱧᱟᱢ ᱠᱟᱱᱟ ᱪᱮ? ᱡᱩᱛᱟᱹ ᱧᱟᱢ ᱠᱟᱱᱟ ᱪᱮ ᱱᱩᱭ ᱦᱚᱸ? ᱦᱮᱸ? ᱱᱚᱛᱮ ᱨᱮᱠᱤᱱ ᱵᱷᱩᱞᱟᱹᱭ ᱠᱟᱱᱟ ᱛᱟᱵᱚᱱ᱾ ᱟᱨ ᱵᱟᱹᱦᱩ ᱚᱱᱛᱮ ᱨᱮ ᱠᱤᱨᱤᱧᱮᱜᱼᱟ᱾ A few moments later. ᱛᱚᱵᱮ ᱡᱷᱚᱨᱟᱰᱤ ᱵᱟᱡᱟᱨ ᱥᱮᱫ ᱠᱷᱚᱱ ᱫᱚ ᱱᱟᱦᱟᱜ ᱵᱚᱱ ᱨᱩᱣᱟᱹᱲ ᱮᱱᱟ ᱟᱨ ᱠᱤᱨᱤᱧ ᱠᱚᱫᱚ ᱢᱤᱫᱴᱤᱡ ᱡᱩᱛᱟᱹ ᱵᱚᱱ ᱠᱤᱨᱤᱧ ᱠᱮᱜᱼᱟ ᱵᱟᱹᱦᱩ ᱞᱟᱹᱜᱤᱫ ᱟᱨ ᱜᱳᱞ ᱜᱚᱯᱟ ᱵᱚᱱ ᱡᱚᱢ ᱛᱚᱨᱟ ᱠᱮᱜᱼᱟ, ᱤᱱᱟᱹᱜ ᱜᱮ᱾ ᱟᱨ ᱪᱮᱫ ᱦᱚᱸ ᱵᱟᱝ ᱜᱮ, ᱥᱤᱫᱷᱟᱹ ᱵᱚᱱ ᱦᱮᱡ ᱩᱛᱟᱹᱨ ᱮᱱᱟ᱾ ᱤᱱᱟᱹᱜ ᱛᱮ ᱱᱟᱦᱟᱜ ᱟᱹᱭᱩᱵ ᱤᱫᱤ ᱜᱚᱫᱚᱜ ᱠᱟᱱᱟ ᱛᱚ᱾ ᱟᱨ ᱛᱮᱦᱮᱧ ᱢᱟ ᱱᱟᱦᱟᱜ ᱵᱟᱵᱟ ᱛᱟᱠᱚ ᱦᱚᱸ ᱵᱟᱹᱱᱩᱜ ᱠᱚᱣᱟ, ᱩᱱᱠᱩ ᱯᱮᱲᱟ ᱚᱲᱟᱜ ᱥᱮᱫ ᱠᱚ ᱪᱟᱞᱟᱣ ᱠᱟᱱᱟ, ᱵᱤᱴᱤ ᱠᱚ, ᱟᱭᱳ, ᱵᱤᱴᱤ, ᱵᱟᱵᱟ᱾ ᱮᱱᱠᱷᱟᱱ ᱫᱚ ᱚᱲᱟᱜ ᱦᱚᱸ ᱱᱟᱦᱟᱜ ᱧᱮᱞ ᱦᱩᱭᱩᱜᱼᱟ, ᱚᱱᱟ ᱤᱫᱤ ᱛᱮ ᱞᱚᱜᱚᱱ ᱫᱷᱟᱨᱟ ᱜᱮᱵᱚᱱ ᱦᱮᱡ ᱨᱩᱣᱟᱹᱲ ᱮᱱᱟ᱾ ᱠᱷᱟᱹᱞᱤ ᱞᱮᱠᱟ ᱛᱮᱵᱚᱱ ᱨᱟᱣᱩᱱᱰ ᱵᱟᱲᱟ ᱧᱚᱜ ᱠᱮᱜᱼᱟ ᱡᱷᱚᱨᱟᱰᱤ ᱨᱮ, ᱟᱨ ᱤᱱᱟᱹ ᱡᱩᱛᱟᱹ ᱵᱚᱱ ᱠᱤᱨᱤᱧ ᱧᱚᱜ ᱠᱮᱜᱼᱟ, ᱜᱳᱞ ᱜᱚᱯᱟ ᱵᱚᱱ ᱡᱚᱢ ᱠᱮᱜᱼᱟ᱾ ᱦᱤᱡᱩᱜ ᱦᱤᱡᱩᱜ ᱛᱮᱜᱮ ᱵᱟᱹᱵᱩ ᱫᱚ ᱡᱟᱹᱯᱤᱫ ᱥᱟᱱᱟ ᱠᱮᱫᱮᱭᱟ, ᱡᱟᱹᱯᱤᱫ ᱩᱛᱟᱹᱨ ᱠᱮᱜᱼᱟᱭ ᱩᱱᱤ ᱫᱟᱨᱟ᱾ ᱛᱤᱱᱟᱹᱜ ᱦᱚᱲ ᱵᱚᱱ ᱪᱟᱞᱟᱣ ᱞᱮᱱᱟ, ᱞᱟᱹᱭ ᱧᱚᱜ ᱥᱮ? ᱯᱟᱸᱪ ᱡᱚᱱ᱾ ᱯᱟᱸᱪ ᱡᱚᱱ ᱵᱚᱱ ᱪᱟᱞᱟᱣ, ᱵᱟᱹᱵᱩ ᱢᱮᱥᱟ? ᱚ, ᱵᱟᱹᱵᱩ ᱦᱚᱸᱭ ᱢᱮᱥᱟ ᱟᱠᱟᱫᱟ, ᱯᱟᱸᱪ ᱡᱚᱱ ᱵᱚᱱ ᱪᱟᱞᱟᱣ ᱞᱮᱱᱟ᱾ ᱦᱳᱭ, ᱟᱨ ᱜᱳᱞ ᱜᱚᱯᱟ ᱛᱤᱱᱟᱹᱜ ᱨᱮᱱᱟᱜ ᱮᱢ ᱡᱚᱢ ᱞᱮᱜᱼᱟ? 10᱾ ᱢᱟᱛᱨᱚ? ᱢᱟᱛᱨᱚ᱾ ᱰᱷᱮᱨ ᱵᱟᱢ ᱡᱚᱢ ᱫᱟᱲᱮᱭᱟᱫᱟ? ᱵᱟᱝ᱾ ᱚᱱᱛᱮ ᱨᱮᱵᱚᱱ ᱯᱷᱳᱴᱳ ᱧᱚᱜ ᱟᱠᱟᱫ ᱠᱤᱱ ᱫᱚ, ᱚᱱᱟ ᱜᱮᱠᱤᱱ ᱧᱮᱞ ᱧᱚᱜᱮᱜᱼᱟ ᱱᱤᱛᱚᱜ ᱫᱚ᱾ ᱫᱮᱠᱷᱟᱣ ᱧᱚᱜ ᱟᱞᱮᱢ ᱟᱞᱮ ᱦᱚᱸ᱾ ᱪᱮᱫ ᱠᱚ? ᱛᱟᱞᱟ ᱛᱟᱞᱟ ᱱᱚᱝᱠᱟ ᱵᱮᱨᱮᱫ ᱠᱟᱱᱟ᱾ ᱯᱷᱳᱴᱳ ᱫᱮᱠᱷᱟᱣ ᱧᱚᱜ ᱟᱞᱮ ᱢᱮ᱾ ᱯᱷᱳᱴᱳ ᱚᱱᱟ ᱯᱚᱥᱟᱜ ᱠᱟᱱᱟ᱾ ᱱᱚᱣᱟ ᱦᱚᱸ ᱯᱚᱥᱟᱜ ᱜᱮᱭᱟ᱾ ᱯᱚᱥᱟᱜ ᱫᱚ ᱵᱟᱝ, ᱦᱤᱞᱟᱹᱜ ᱠᱟᱱ ᱫᱚᱵᱤᱱ᱾ ᱦᱤᱞᱟᱹᱣ ᱫᱚ ᱦᱤᱞᱟᱹᱜ ᱜᱮᱭᱟᱞᱮ᱾ ᱱᱚᱣᱟ ᱦᱚᱸ ᱡᱚᱛᱚ ᱜᱮ ᱯᱚᱥᱟᱜ ᱜᱮ ᱯᱷᱳᱴᱳ ᱠᱟᱱᱟ᱾ ᱴᱷᱤᱠ ᱨᱩᱣᱟᱹᱲᱚᱜᱼᱟ ᱱᱟᱦᱟᱜ ᱱᱚᱣᱟ ᱠᱚᱫᱚ ᱟᱡ ᱛᱮᱜᱮ᱾ ᱚᱱᱮ? ᱦᱤᱞᱟᱹᱜ ᱠᱟᱱ ᱫᱚᱠᱤᱱ ᱵᱟᱹᱵᱩ ᱦᱚᱸ ᱵᱟᱭ ᱦᱤᱡᱩᱜ ᱮᱱᱠᱷᱟᱱ᱾ ᱛᱩᱞ ᱠᱟᱫᱤᱧ᱾ ᱚᱱᱟ ᱫᱚ ᱴᱷᱤᱠ ᱜᱮᱭᱟ᱾ ᱱᱚᱜᱼᱚ ᱱᱚᱣᱟ ᱯᱷᱳᱴᱳ ᱠᱚ᱾ ᱛᱚᱵᱮ ᱛᱮᱦᱮᱧᱟᱜ ᱩᱛᱩ ᱞᱟᱹᱭ ᱧᱚᱜ ᱢᱮ ᱛᱟᱵᱚᱱ, ᱪᱮᱫ ᱩᱛᱩᱜᱼᱟ? ᱛᱮᱦᱮᱧ ᱢᱟ ᱵᱟᱨ ᱦᱚᱲ ᱜᱮᱭᱟ ᱱᱟᱦᱟᱜ ᱞᱟᱝ᱾ ᱪᱮᱫ ᱟᱨ ᱩᱛᱩ? ᱵᱟᱹᱵᱩ᱾ ᱢᱩᱱᱜᱟᱹ ᱟᱲᱟᱜ᱾ ᱢᱩᱱᱜᱟᱹ ᱟᱲᱟᱜ᱾ ᱮᱱᱟᱝ ᱩᱛᱩ ᱫᱚ ᱛᱟᱦᱮᱸ ᱞᱮᱱᱟ ᱛᱟᱦᱮᱸᱫ ᱢᱩᱱᱜᱟᱹ ᱟᱲᱟᱜ, ᱟᱨ ᱟᱹᱰᱤ ᱫᱤᱱ ᱯᱚᱨᱮ ᱚᱱᱟ ᱦᱚᱸᱵᱚᱱ ᱡᱚᱢᱮᱜᱼᱟ, ᱢᱩᱱᱜᱟᱹ ᱟᱲᱟᱜ ᱦᱚᱸ᱾ ᱟᱲᱟᱜ ᱠᱚ ᱧᱩᱨ ᱪᱟᱵᱟ ᱞᱮᱱᱟ, ᱟᱫᱚ ᱚᱱᱠᱟ ᱜᱮ ᱥᱤᱫ ᱧᱟᱢ ᱞᱟᱜᱼᱟ ᱵᱚᱱ ᱠᱚᱢ ᱫᱷᱟᱨᱟ, ᱟᱨ ᱤᱱᱟᱹ ᱜᱮᱵᱚᱱ ᱡᱚᱢ ᱠᱮᱜᱼᱟ᱾ ᱤᱱᱟᱹ ᱯᱚᱨᱮ ᱰᱤᱭᱩᱴᱤ ᱵᱚᱱ ᱪᱟᱞᱟᱣ ᱠᱟᱱᱟ᱾ ᱟᱨ ᱱᱤᱛᱚᱜᱟᱜ ᱩᱛᱩ ᱱᱟᱦᱟᱜ ᱪᱮᱫ ᱩᱛᱩᱭᱟ ᱛᱟᱵᱚᱱ, ᱢᱟᱰᱟᱢ ᱜᱮ ᱞᱟᱹᱭ ᱫᱟᱲᱮᱭᱟᱜᱼᱟ᱾ ᱪᱮᱫ ᱩᱛᱩ ᱱᱤᱛᱚᱜᱟᱜ? ᱵᱮᱸᱜᱟᱲ ᱠᱚ ᱱᱟᱦᱟᱜ, ᱵᱤᱞᱟᱹᱛᱤ ᱠᱚ, ᱟᱹᱞᱩ ᱠᱚ, ᱤᱱᱟᱹ ᱠᱚᱜᱮ ᱢᱮᱱᱟᱜᱼᱟ ᱱᱟᱦᱟᱜ᱾ ᱵᱤᱞᱟᱹᱛᱤ, ᱵᱮᱸᱜᱟᱲ, ᱟᱹᱞᱩ, ᱱᱤᱭᱟᱹ ᱠᱚᱜᱮ ᱱᱟᱦᱟᱜ ᱛᱟᱵᱚᱱ ᱱᱤᱛᱚᱜᱟᱜ ᱟᱭᱴᱮᱢ ᱫᱚ ᱵᱮᱱᱟᱜᱼᱟ᱾ ᱟᱨ ᱤᱱᱟᱹᱜ ᱛᱮ ᱱᱚᱛᱮ ᱨᱮ ᱵᱟᱹᱵᱩ ᱵᱚᱱ ᱦᱚᱨᱦᱚ ᱦᱟᱛᱟᱲᱮ, ᱚᱱᱛᱮ ᱨᱮ ᱫᱟᱠᱟ ᱩᱛᱩ ᱤᱥᱤᱱ ᱵᱟᱲᱟ᱾ ᱫᱟᱠᱟ ᱡᱚᱢ ᱴᱟᱭᱤᱢ ᱦᱚᱸ ᱛᱟᱵᱚᱱ ᱱᱟᱦᱟᱜ ᱦᱩᱭ ᱤᱫᱤᱭᱮᱱᱟ, ᱟᱨ ᱫᱟᱠᱟ ᱦᱚᱸᱠᱚ ᱞᱩ ᱩᱛᱟᱹᱨ ᱟᱠᱟᱫ ᱛᱟᱵᱚᱱ᱾ ᱟᱫᱚ ᱤᱧ ᱢᱟ ᱱᱟᱦᱟᱜ ᱵᱟᱨ ᱦᱚᱲ ᱜᱮᱫᱚᱞᱤᱧ, ᱚᱱᱟ ᱤᱫᱤ ᱛᱮ ᱡᱟᱹᱥᱛᱤ ᱟᱭᱴᱮᱢ ᱠᱚᱫᱚ ᱵᱟᱹᱱᱩᱜ ᱟᱹᱱᱤᱡ ᱛᱟᱵᱚᱱ᱾ ᱟᱹᱞᱩ ᱵᱷᱟᱡᱟ ᱟᱨ ᱵᱮᱸᱜᱟᱲ, ᱵᱤᱞᱟᱹᱛᱤ, ᱯᱮᱸᱭᱟᱡᱽ ᱠᱚ ᱢᱮᱥᱟ ᱟᱠᱟᱱ ᱚᱸᱰᱮ ᱫᱚ ᱟᱹᱰᱤᱜᱟᱱ᱾ ᱟᱨ ᱱᱚᱣᱟ ᱫᱚ ᱮᱱᱟᱝ ᱟᱜ ᱥᱟᱨᱮᱡ ᱢᱩᱱᱜᱟᱹ ᱟᱲᱟᱜ᱾ ᱱᱮᱜᱼᱮ ᱱᱤᱱᱟᱹᱜ ᱜᱮ ᱱᱟᱦᱟᱜ᱾ ᱟᱨ ᱫᱟᱠᱟ ᱫᱚ ᱵᱟᱥᱠᱮ ᱫᱟᱠᱟ ᱠᱟᱱᱟ᱾ ᱵᱟᱥᱠᱮ ᱫᱟᱠᱟ ᱥᱟᱞᱟᱜ ᱢᱚᱡᱟ ᱵᱩᱡᱷᱟᱹᱜ ᱪᱮ ᱵᱟᱝ? ᱞᱟᱹᱭ ᱢᱮ ᱢᱟ᱾ ᱯᱩᱨᱟᱹ ᱪᱮᱦᱨᱟ᱾ ᱧᱮᱞ ᱛᱮᱢᱟ ᱟᱹᱰᱤ ᱥᱤᱵᱤᱞ ᱧᱮᱞᱚᱜ ᱠᱟᱱᱟ᱾ ᱟᱨ ᱥᱤᱵᱤᱞ ᱜᱮᱭᱟ ᱯᱟᱞᱮᱱ ᱱᱟᱦᱟᱜ, ᱥᱤᱵᱤᱞ ᱦᱚᱸ ᱥᱤᱵᱤᱞ ᱜᱮᱭᱟ ᱪᱮ? ᱤᱧ ᱫᱚ ᱥᱤᱵᱤᱞᱤᱧ ᱠᱟᱱ ᱜᱮᱭᱟ, ᱟᱢ ᱫᱚ ᱥᱤᱵᱤᱞ ᱠᱟᱱ ᱛᱟᱦᱮᱸᱫ᱾ ᱛᱚᱵᱮ ᱧᱮᱞ ᱢᱟᱵᱚᱱ ᱧᱮᱞ ᱠᱮᱜᱼᱟ, ᱚᱱᱮ ᱚᱱᱠᱟ ᱟᱭᱴᱮᱢ ᱠᱚ ᱵᱮᱱᱟᱣ ᱵᱟᱲᱟ ᱧᱚᱜ ᱦᱩᱭ ᱟᱠᱟᱱᱟ᱾ ᱵᱟᱨ ᱦᱚᱲ ᱜᱮ ᱫᱚᱞᱤᱧ, ᱮᱱᱠᱷᱟᱱ ᱫᱚ ᱡᱟᱹᱥᱛᱤ ᱟᱭᱴᱮᱢ ᱠᱚᱫᱚ ᱵᱟᱵᱚᱱ ᱵᱮᱱᱟᱣ ᱠᱟᱜᱼᱟ, ᱱᱚᱨᱢᱟᱞ ᱫᱷᱟᱨᱟ ᱜᱮ᱾ ᱟᱨ ᱱᱚᱣᱟ ᱵᱞᱚᱜ ᱫᱚ ᱱᱟᱦᱟᱜ ᱱᱤᱝᱠᱟᱹ ᱫᱷᱟᱨᱟ ᱜᱮᱵᱚᱱ ᱫᱚᱦᱚᱭᱟ᱾ ᱵᱟᱹᱵᱩ ᱠᱚᱲᱟ ᱫᱚ ᱚᱱᱛᱮ ᱨᱮ ᱡᱟᱹᱯᱤᱫ ᱟᱠᱟᱫᱼᱟ, ᱵᱟᱹᱦᱩ ᱦᱚᱸᱭ ᱮᱦᱚᱵ ᱩᱛᱟᱹᱨ ᱠᱮᱜᱼᱟ, ᱟᱵᱚ ᱦᱚᱸᱵᱚᱱ ᱮᱦᱚᱵ ᱩᱛᱟᱹᱨ ᱞᱮᱜᱮ᱾ ᱟᱨ ᱱᱚᱣᱟ ᱵᱞᱚᱜ ᱫᱚ ᱱᱤᱝᱠᱟᱹ ᱫᱷᱟᱨᱟ ᱜᱮᱵᱚᱱ ᱫᱚᱦᱚᱭᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱥᱴᱟ ᱥᱮᱫ ᱠᱷᱚᱱ ᱥᱟᱹᱜᱩᱱ ᱧᱤᱫᱟᱹ, ᱥᱟᱹᱜᱩᱱ ᱡᱚᱦᱟᱨ, ᱵᱟᱭ ᱵᱟᱭ᱾